ᱯᱞᱮᱴ ᱨᱮᱫᱚ ᱵᱚᱱ ᱞᱩ ᱥᱟᱹᱛ ᱠᱮᱫᱟ᱾ ᱵᱟᱹᱴᱤ ᱨᱮᱦᱚᱸ ᱡᱚᱢ ᱞᱟᱹᱜᱤᱫ ᱵᱚᱱ ᱞᱩ ᱩᱪᱟᱹᱲ ᱠᱮᱫᱟ᱾ ᱛᱮᱦᱮᱧ ᱫᱚ 5 ᱠᱮᱡᱤ ᱩᱞ ᱨᱮᱱᱟᱜ ᱟᱪᱟᱨ ᱵᱚᱱ ᱵᱮᱱᱟᱣᱟ, ᱡᱟᱦᱟᱸ ᱫᱚ ᱡᱚᱡᱚ, ᱡᱷᱟᱞ ᱟᱨ ᱦᱮᱲᱮᱢ ᱜᱮᱭᱟ᱾ ᱢᱟ ᱛᱚᱵᱮ, ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱤᱭᱩᱵᱽ ᱪᱮᱱᱮᱞ ᱨᱮ᱾ ᱵᱟᱡᱟᱨ ᱠᱷᱚᱱ 5 ᱠᱮᱡᱤ ᱱᱚᱣᱟ ᱵᱮᱨᱮᱞ ᱩᱞ ᱠᱤᱨᱤᱧ ᱦᱩᱭᱮᱱᱟ᱾ ᱥᱚᱵᱽᱡᱤ ᱵᱟᱞᱟ ᱴᱷᱮᱱ ᱜᱮ ᱟᱪᱟᱨ ᱜᱮᱫ ᱨᱮᱱᱟᱜ ᱵᱤᱱᱴᱷᱤ ᱛᱟᱦᱮᱱᱟ, ᱚᱱᱟ ᱫᱚ ᱡᱩᱫᱟᱹ ᱧᱚᱜ ᱜᱮᱭᱟ ᱟᱨ ᱟᱹᱰᱤ ᱫᱷᱟᱨᱟᱞᱳ᱾ ᱛᱚ ᱩᱱᱠᱩ ᱴᱷᱮᱡ ᱠᱷᱚᱡ ᱜᱮ ᱱᱚᱣᱟ ᱩᱞ ᱫᱚ ᱟᱪᱟᱨ ᱞᱟᱹᱜᱤᱫ ᱱᱚᱝᱠᱟ ᱥᱟᱭᱤᱡᱽ ᱠᱟᱛᱮ ᱜᱮᱫ ᱦᱩᱭ ᱟᱠᱟᱱᱟ᱾ ᱛᱤᱱᱟᱹᱜ ᱢᱚᱡᱽ ᱠᱚ ᱜᱮᱫ ᱟᱠᱟᱫᱟ, ᱚᱲᱟᱜ ᱨᱮᱫᱚ ᱩᱱᱟᱹᱜ ᱢᱚᱡᱽ ᱫᱚ ᱵᱟᱵᱚᱱ ᱜᱮᱫ ᱫᱟᱲᱮᱭᱟᱜᱼᱟ᱾ ᱡᱟᱭᱦᱳᱠ, ᱦᱚᱸᱜᱼᱚ ᱱᱚᱣᱟ ᱩᱞ ᱠᱚᱫᱚ ᱵᱚᱱ ᱥᱟᱞᱟ ᱧᱚᱜ ᱞᱮᱜᱮ, ᱡᱟᱦᱟᱸ ᱠᱩᱭᱩ ᱛᱮᱫ ᱠᱚ ᱢᱮᱱᱟᱜ ᱠᱷᱟᱡ ᱚᱱᱟ ᱛᱮᱫ ᱵᱚᱱ ᱪᱷᱟᱰᱟᱣ ᱞᱮᱜᱮ ᱟᱨ ᱡᱚᱵᱽᱨᱟ ᱠᱚᱵᱚᱱ ᱚᱪᱚᱜ ᱠᱟᱜᱼᱟ᱾ ᱦᱚᱸᱜᱼᱚ ᱱᱟ ᱡᱮᱢᱚᱱ ᱢᱮᱱᱟᱜᱼᱟ, ᱦᱚᱸᱜᱼᱚ ᱱᱟ ᱫᱚᱵᱚᱱ ᱜᱮᱫ ᱜᱤᱰᱤ ᱠᱟᱜᱼᱟ᱾ ᱦᱚᱸᱜᱼᱚ ᱱᱚᱝᱠᱟ ᱢᱤᱫ ᱵᱟᱨ ᱫᱷᱩᱲᱤ ᱠᱚᱦᱚᱸ ᱛᱟᱦᱮᱱ ᱜᱮᱭᱟ, ᱠᱤ ᱩᱞ ᱵᱷᱤᱛᱤᱨ ᱨᱮ ᱚᱱᱟ ᱡᱟᱝ ᱠᱚᱦᱚᱸ ᱟᱫᱚᱢᱟᱜ ᱫᱚ ᱚᱱᱠᱟ ᱯᱚᱪᱚᱱ ᱧᱚᱜ ᱧᱮᱞᱚᱜᱼᱟ᱾ ᱦᱚᱸᱜᱼᱚ ᱱᱟ ᱠᱚᱫᱚ ᱢᱚᱡᱽ ᱜᱮ ᱟᱹᱨᱩᱵ ᱥᱟᱯᱷᱟ ᱦᱩᱭᱩᱜᱼᱟ᱾ ᱚᱱᱟ ᱦᱟᱥᱟ ᱠᱚ ᱢᱤᱫ ᱵᱟᱨ ᱦᱚᱸᱜᱼᱚ ᱱᱟ ᱠᱩᱭᱩ ᱛᱮᱫ ᱦᱚᱸ ᱧᱟᱢᱚᱜᱼᱟ᱾ ᱢᱤᱫ ᱦᱟᱴᱟᱜ ᱩᱞ ᱵᱚᱱ ᱥᱟᱞᱟ ᱠᱮᱫᱟ᱾ ᱱᱚᱜᱼᱚᱭ ᱵᱟᱢ ᱥᱟᱞᱟ ᱞᱮᱠᱷᱟᱱ ᱦᱚᱸᱜᱼᱚᱭ ᱩᱱᱟᱹᱜ ᱜᱟᱱ ᱠᱩᱭᱩ ᱠᱚ, ᱪᱚᱠᱟᱜ ᱠᱚ, ᱡᱚᱵᱽᱨᱟ ᱠᱚ ᱩᱰᱩᱠᱮᱱᱟ᱾ ᱦᱟᱴᱟᱜ ᱨᱮᱱᱟᱜ ᱩᱞ ᱫᱚ ᱢᱤᱫ ᱜᱟᱢᱞᱟ ᱫᱟᱜ ᱨᱮᱵᱚᱱ ᱡᱚᱵᱮ ᱠᱮᱫᱟ᱾ ᱢᱤᱫ ᱜᱷᱟᱹᱲᱤ ᱡᱚᱵᱮ ᱠᱟᱛᱮ ᱱᱚᱝᱠᱟ ᱢᱚᱥᱠᱚᱴ ᱢᱚᱥᱠᱚᱴ ᱛᱮᱵᱚᱱ ᱥᱟᱯᱷᱟᱭᱟ, ᱤᱥᱠᱤᱨ ᱧᱚᱜᱟᱵᱚᱱ᱾ ᱦᱟᱥᱟ ᱠᱚ ᱢᱤᱫ ᱵᱟᱨ ᱛᱟᱦᱮᱸ ᱠᱟᱱᱟ᱾ ᱵᱟᱨ ᱯᱮ ᱫᱷᱟᱣ ᱛᱮ ᱫᱟᱜ ᱵᱚᱫᱚᱞ ᱵᱚᱫᱚᱞ ᱛᱮ ᱱᱚᱣᱟ ᱩᱞ ᱫᱚᱵᱚᱱ ᱟᱹᱨᱩᱵ ᱥᱟᱯᱷᱟ ᱠᱮᱫᱟ ᱟᱨ ᱱᱚᱣᱟ ᱦᱟᱴᱟᱜ ᱨᱮᱵᱚᱱ ᱤᱪᱟᱹᱲ ᱦᱟᱛᱟᱲ ᱟᱠᱟᱫᱟ᱾ ᱱᱚᱣᱟ ᱦᱟᱴᱟᱜ ᱨᱮᱫᱚ ᱫᱟᱜ ᱫᱚ ᱵᱟᱝ ᱡᱷᱟᱨᱟᱜᱼᱟ, ᱚᱱᱟ ᱦᱚᱛᱮᱡ ᱛᱮ ᱦᱚᱸᱜᱼᱚᱭ ᱱᱚᱣᱟ ᱡᱷᱟᱸᱡᱽᱨᱤ ᱯᱷᱟᱹᱛᱤᱭᱟᱹᱜ ᱨᱮᱵᱚᱱ ᱤᱪᱟᱹᱲ ᱞᱮᱜᱮ᱾ ᱦᱚᱸᱜᱼᱚᱭ ᱱᱚᱣᱟ ᱫᱷᱤᱨᱤ ᱱᱚᱛᱮ ᱫᱚᱵᱚᱱ ᱩᱥᱩᱞ ᱠᱟᱜ ᱠᱟᱱᱟ ᱟᱨ ᱱᱚᱰᱮ ᱱᱚᱣᱟ ᱯᱷᱟᱹᱛᱤᱭᱟᱹᱜ ᱫᱚᱵᱚᱱ ᱫᱚᱦᱚᱭᱮᱫᱟ᱾ ᱢᱤᱫ ᱜᱷᱟᱹᱲᱤ ᱥᱤᱛᱩᱝ ᱨᱮ ᱱᱚᱣᱟ ᱡᱷᱟᱸᱡᱽᱨᱤ ᱯᱷᱟᱹᱛᱤᱭᱟᱹᱜ ᱨᱮ ᱛᱟᱦᱮᱸ ᱦᱟᱛᱟᱲ ᱦᱚᱪᱚᱣᱟ, ᱫᱟᱜ ᱠᱚ ᱡᱷᱟᱨᱟᱣ ᱧᱚᱜ ᱞᱮᱱ ᱜᱮ, ᱦᱟᱣᱮᱫ ᱧᱚᱜ ᱞᱮᱱ ᱜᱮ᱾ ᱱᱚᱣᱟᱴᱟᱜ ᱜᱟᱢᱞᱟ ᱨᱮᱜᱮ ᱩᱞ ᱫᱚ ᱥᱟᱥᱟᱝ ᱵᱩᱞᱩᱝ ᱟᱛᱮᱫ ᱵᱚᱱ ᱢᱟᱠᱷᱟᱣᱟ᱾ ᱚᱱᱟᱛᱮ ᱱᱚᱣᱟ ᱜᱟᱢᱞᱟ ᱫᱚ ᱢᱚᱡᱽ ᱚᱠᱚᱡ ᱛᱮᱵᱚᱱ ᱥᱟᱵᱚᱱ ᱥᱟᱯᱷᱟ ᱠᱮᱫᱟ ᱟᱨ ᱥᱤᱛᱩᱝ ᱨᱮᱵᱚᱱ ᱦᱟᱣᱮᱫ ᱦᱚᱪᱚᱭᱟ᱾ ᱱᱚᱣᱟ ᱜᱟᱢᱞᱟ ᱦᱚᱸ ᱢᱤᱫ ᱜᱷᱟᱹᱲᱤ ᱥᱤᱛᱩᱝ ᱨᱮ ᱛᱟᱦᱮᱸ ᱦᱟᱛᱟᱲ ᱦᱚᱪᱚᱣᱟ, ᱦᱟᱣᱮᱫ ᱦᱚᱪᱚᱣᱟ᱾ ᱜᱟᱢᱞᱟ ᱫᱚ ᱩᱢᱩᱞ ᱥᱮᱫ ᱵᱚᱱ ᱟᱹᱜᱩ ᱠᱮᱫᱟ, ᱦᱟᱣᱮᱫ ᱧᱚᱜ ᱟᱠᱟᱱ ᱜᱮᱭᱟ᱾ ᱛᱚᱵᱮ ᱦᱚᱸᱜᱼᱚ ᱱᱚᱝᱠᱟ ᱥᱟᱯᱷᱟ ᱧᱚᱜ ᱜᱮᱸᱫᱽᱨᱮᱡ ᱛᱮ ᱠᱤ ᱠᱤᱪᱮᱱ ᱴᱟᱣᱮᱞ, ᱡᱟᱦᱟᱱᱟᱜ ᱜᱮ, ᱱᱚᱣᱟ ᱫᱚ ᱠᱤᱪᱮᱱ ᱨᱮᱱᱟᱜ ᱠᱟᱱ ᱜᱮᱭᱟ, ᱥᱟᱯᱷᱟᱣᱟᱜ ᱠᱟᱱᱟ᱾ ᱚᱱᱟᱛᱮ ᱢᱤᱫ ᱵᱟᱨ ᱯᱷᱚᱴᱟ ᱫᱟᱜ ᱠᱚ ᱡᱩᱫᱤ ᱛᱟᱦᱮᱱᱟ, ᱚᱱᱟ ᱵᱚᱱ ᱡᱚᱫ ᱦᱟᱣᱮᱫ ᱮᱫᱟ᱾ ᱡᱷᱟᱸᱡᱽᱨᱤ ᱯᱷᱟᱹᱛᱤᱭᱟᱹᱜ ᱨᱮᱱᱟᱜ ᱩᱞ ᱫᱚ ᱦᱟᱣᱮᱫ ᱧᱚᱜ ᱟᱠᱟᱱᱟ, ᱚᱱᱮᱠᱴᱟ ᱫᱟᱜ ᱫᱚ ᱟᱸᱡᱮᱫ ᱟᱠᱟᱱᱟ᱾ ᱜᱟᱢᱞᱟ ᱨᱮ ᱚᱱᱟ ᱩᱞ ᱫᱚᱵᱚᱱ ᱤᱪᱟᱹᱲ ᱞᱮᱜᱮ᱾ ᱜᱟᱢᱞᱟ ᱨᱮ ᱩᱞ ᱫᱚᱵᱚᱱ ᱤᱪᱟᱹᱲ ᱠᱮᱫᱟ ᱟᱨ ᱩᱢᱩᱞ ᱥᱮᱫ ᱵᱚᱱ ᱟᱹᱜᱩ ᱠᱮᱫᱟ᱾ ᱰᱷᱮᱨ ᱧᱚᱜ ᱵᱩᱞᱩᱝ ᱵᱚᱱ ᱞᱟᱜᱟᱣᱟᱜᱼᱟ᱾ ᱜᱩᱸᱰᱟᱹ ᱥᱟᱥᱟᱝ ᱵᱚᱱ ᱞᱟᱜᱟᱣᱟᱜ ᱠᱟᱱᱟ᱾ ᱵᱩᱞᱩᱝ ᱥᱟᱥᱟᱝ ᱞᱟᱜᱟᱣ ᱠᱟᱛᱮ ᱢᱚᱡᱽ ᱚᱠᱚᱡ ᱛᱮᱵᱚᱱ ᱢᱟᱠᱷᱟᱣ ᱞᱮᱜᱮ᱾ ᱟᱹᱰᱤ ᱜᱷᱟᱹᱲᱤᱡ ᱵᱚᱱ ᱢᱟᱠᱷᱟᱣ ᱦᱟᱛᱟᱲᱟ, ᱡᱚᱛᱚ ᱩᱞ ᱨᱮᱜᱮ ᱡᱮᱱᱚ ᱵᱩᱞᱩᱝ ᱟᱨ ᱥᱟᱥᱟᱝ ᱫᱚ ᱢᱟᱠᱷᱟᱜ ᱢᱟ᱾ ᱩᱞ ᱨᱮ ᱥᱟᱥᱟᱝ ᱵᱩᱞᱩᱝ ᱵᱚᱱ ᱢᱟᱠᱷᱟᱣ ᱥᱟᱹᱛ ᱠᱮᱫᱟ᱾ ᱥᱤᱛᱩᱝ ᱨᱮ ᱢᱤᱫᱴᱟᱝ ᱯᱞᱟᱥᱴᱤᱠ ᱵᱚᱱ ᱟᱴᱮᱫ ᱞᱮᱜᱮ, ᱚᱱᱟᱨᱮ ᱱᱚᱣᱟ ᱫᱚᱵᱚᱱ ᱛᱟᱥᱮ ᱠᱟᱜᱼᱟ᱾ ᱢᱤᱫ ᱜᱷᱟᱹᱲᱤ ᱥᱤᱛᱩᱝ ᱨᱮ ᱛᱟᱦᱮᱸ ᱦᱟᱛᱟᱲ ᱦᱚᱪᱚᱣᱟ᱾ ᱵᱩᱞᱩᱝ ᱵᱚᱱ ᱮᱢ ᱟᱠᱟᱫᱟ, ᱟᱨᱚ ᱚᱱᱟ ᱫᱟᱜ ᱫᱚ ᱩᱰᱩᱝᱚᱜᱼᱟ ᱦᱟᱸᱜ ᱥᱮᱨᱮ ᱥᱮᱨᱮ᱾ ᱥᱤᱛᱩᱝ ᱨᱮ ᱛᱟᱦᱮᱸ ᱞᱮᱱ ᱠᱷᱟᱡ ᱜᱮ ᱦᱟᱣᱮᱫᱚᱜᱼᱟ᱾ ᱚᱱᱠᱟ ᱠᱟᱹᱴᱤᱡ ᱯᱟᱨᱟᱝ ᱠᱳᱱᱳ ᱡᱟᱭᱜᱟ ᱵᱟᱹᱱᱩᱜ ᱛᱟᱵᱚᱱᱟ, ᱦᱟᱴᱟᱜ ᱦᱚᱸ ᱠᱟᱹᱴᱤᱡᱚᱜ ᱠᱟᱱᱟ, ᱩᱞ ᱫᱚ ᱰᱷᱮᱨ ᱮᱱᱟ᱾ ᱚᱱᱟᱛᱮ ᱱᱚᱣᱟ ᱯᱞᱟᱥᱴᱤᱠ ᱟᱴᱮᱫ ᱠᱟᱛᱮ ᱜᱮ ᱱᱚᱣᱟ ᱥᱤᱛᱩᱝ ᱨᱮᱵᱚᱱ ᱛᱟᱥᱮ ᱦᱟᱛᱟᱲ ᱠᱮᱫᱟ ᱮᱛᱟᱝ ᱮᱛᱟᱝ᱾ ᱱᱚᱣᱟ ᱡᱟᱨ ᱦᱚᱸᱵᱚᱱ ᱨᱮᱰᱤ ᱫᱚᱦᱚ ᱟᱠᱟᱫᱟ᱾ ᱡᱟᱨ ᱫᱚ ᱥᱤᱛᱩᱝ ᱨᱮ ᱨᱚᱦᱚᱲ ᱦᱚᱪᱚ ᱟᱹᱰᱤ ᱤᱢᱯᱚᱨᱴᱮᱱᱴ ᱠᱟᱱᱟ᱾ ᱱᱚᱣᱟ ᱡᱟᱨ ᱨᱮᱜᱮ ᱛᱚ ᱡᱟᱨᱢ ᱠᱚᱠᱚ ᱛᱟᱦᱮᱱᱟ᱾ ᱥᱤᱛᱩᱝ ᱨᱮ ᱩᱰᱩᱝ ᱞᱮᱠᱷᱟᱡ ᱩᱱᱠᱩ ᱡᱟᱨᱢ ᱠᱚᱠᱚ ᱜᱩᱡᱩᱜᱼᱟ ᱟᱨ ᱟᱭᱢᱟ ᱫᱤᱱ ᱟᱪᱟᱨ ᱵᱷᱟᱞᱤ ᱛᱟᱦᱮᱱ ᱛᱟᱵᱚᱱᱟ᱾ ᱦᱚᱭ ᱫᱟᱜ ᱨᱤᱢᱤᱞᱮ ᱨᱟᱠᱟᱵ ᱠᱮᱫᱟ᱾ ᱦᱚᱸᱜᱼᱚ ᱱᱚᱝᱠᱟ ᱡᱩᱵᱩ ᱛᱷᱩᱵᱩ ᱜᱩᱴᱭᱟᱹᱢ ᱠᱟᱛᱮ ᱟᱹᱜᱩ ᱦᱩᱭ ᱟᱠᱟᱱᱟ᱾ ᱴᱮᱵᱤᱞ ᱪᱚᱴ ᱨᱮ ᱫᱚᱦᱚ ᱦᱩᱭᱱᱟ᱾ ᱦᱚᱸᱜᱼᱚ ᱱᱚᱝᱠᱟ ᱱᱚᱣᱟ ᱠᱟᱲᱪᱷᱩ ᱛᱮᱵᱚᱱ ᱯᱟᱥᱱᱟᱣ ᱠᱟᱜᱼᱟ, ᱛᱤ ᱫᱚ ᱵᱟᱵᱚᱱ ᱞᱟᱜᱟᱣᱟᱜᱼᱟ᱾ ᱢᱚᱡᱽ ᱛᱮ ᱯᱷᱮᱱ ᱞᱟᱛᱟᱨ ᱨᱮ ᱡᱮᱱᱚ ᱦᱟᱣᱮᱫᱚᱜ ᱢᱟ᱾ ᱦᱚᱸᱜᱼᱚᱭ ᱱᱚᱰᱮ ᱧᱮᱞ ᱧᱟᱢᱚᱜ ᱠᱟᱱᱟ ᱥᱮ ᱵᱟᱝ? ᱦᱚᱸᱜᱼᱚᱭ ᱢᱚᱡᱽ ᱛᱮ ᱨᱚᱦᱚᱲ ᱜᱮ ᱵᱟᱭ ᱨᱚᱦᱚᱲ ᱟᱠᱟᱱᱟ᱾ ᱢᱚᱡᱽ ᱚᱠᱚᱡ ᱛᱮᱵᱚᱱ ᱯᱟᱥᱱᱟᱣ ᱞᱮᱜᱮ᱾ ᱟᱨ ᱯᱷᱮᱱ ᱫᱚ ᱪᱟᱹᱞᱩ ᱠᱟᱜ ᱜᱮ ᱦᱩᱭᱩᱜᱼᱟ, ᱵᱟᱝᱠᱷᱟᱱ ᱫᱚ ᱢᱩᱸᱫᱤᱭᱮᱱ ᱜᱮ᱾ ᱩᱱᱟᱹᱜ ᱜᱟᱱ ᱩᱞ ᱠᱷᱟᱨᱟᱯ ᱞᱮᱱᱠᱷᱟᱱ ᱥᱮᱭ ᱯᱚᱭᱥᱟ ᱫᱤᱭᱮ ᱛᱚ ᱠᱤᱨᱤᱧ ᱟᱹᱜᱩ ᱦᱩᱭ ᱟᱠᱟᱱᱟ, ᱟᱹᱰᱤ ᱠᱚᱥᱴᱚ ᱵᱩᱡᱷᱟᱹᱜᱼᱟ᱾ ᱴᱮᱵᱤᱞ ᱪᱚᱴ ᱨᱮ ᱢᱚᱡᱽ ᱚᱠᱚᱡ ᱛᱮᱵᱚᱱ ᱯᱟᱥᱱᱟᱣ ᱫᱚᱦᱚ ᱠᱮᱫᱟ ᱟᱨ ᱯᱷᱮᱱ ᱵᱚᱱ ᱪᱟᱹᱞᱩ ᱠᱮᱫᱟ᱾ ᱟᱨ ᱢᱟᱡᱷᱮ ᱢᱚᱫᱽᱫᱷᱮ ᱱᱚᱝᱠᱟ ᱜᱮ ᱩᱞᱴᱟᱹ ᱯᱟᱞᱴᱟᱣᱟᱜᱼᱟ ᱵᱚᱱ᱾ ᱱᱚᱣᱟ ᱫᱚᱥᱟᱨ ᱦᱤᱞᱳᱜ ᱥᱮᱛᱟᱜ ᱵᱮᱲᱟ ᱠᱟᱱᱟ, ᱱᱚᱝᱠᱟ ᱵᱚᱱ ᱯᱟᱥᱱᱟᱣ ᱧᱚᱜ ᱟᱜ ᱠᱟᱱᱟ, ᱩᱞᱴᱟᱹ ᱯᱟᱞᱴᱟᱣᱟᱜ ᱠᱟᱱᱟ ᱵᱚᱱ᱾ ᱵᱟᱦᱨᱮ ᱱᱟᱠᱷᱟ ᱥᱤᱛᱩᱝ ᱧᱚᱜ ᱞᱮᱱ ᱜᱮ ᱟᱨ ᱵᱚᱱ ᱩᱰᱩᱝ ᱠᱟᱜᱼᱟ ᱦᱟᱸᱜ᱾ ᱠᱟᱲᱪᱷᱩ ᱛᱮᱵᱚᱱ ᱯᱟᱥᱱᱟᱣᱟᱜ ᱠᱟᱱᱟ ᱟᱨ ᱢᱤᱫ ᱜᱷᱟᱹᱲᱤ ᱵᱚᱱ ᱦᱟᱣᱮᱫ ᱦᱚᱪᱚᱣᱟᱜᱼᱟ᱾ ᱱᱟᱥᱮᱱᱟᱜ ᱞᱮᱴᱮᱵ ᱞᱮᱴᱮᱵ ᱵᱷᱟᱵᱽ ᱢᱮᱱᱟᱜ ᱜᱮᱭᱟ᱾ ᱢᱤᱫ ᱜᱷᱟᱹᱲᱤ ᱥᱤᱛᱩᱝ ᱨᱮᱵᱚᱱ ᱵᱟᱹᱜᱤ ᱦᱟᱛᱟᱲᱟᱜ ᱠᱟᱱᱟ᱾ ᱡᱚᱛᱚ ᱩᱞ ᱵᱚᱱ ᱩᱞᱴᱟᱹᱣᱟᱜ ᱜᱮ᱾ ᱦᱚᱸ, ᱱᱚᱣᱟ ᱦᱟᱹᱨᱭᱟᱹᱲ ᱱᱟᱠᱷᱟ ᱫᱚ ᱞᱟᱛᱟᱨ ᱥᱮᱫ ᱛᱟᱦᱮᱸ ᱦᱚᱪᱚᱣᱟᱜ ᱟᱨ ᱱᱚᱣᱟ ᱥᱟᱥᱟᱝ ᱱᱟᱠᱷᱟ ᱫᱚ ᱪᱮᱛᱟᱱ ᱱᱟᱠᱷᱟ ᱛᱟᱦᱮᱸ ᱦᱚᱪᱚᱣᱟ᱾ ᱡᱚᱛᱚ ᱩᱞ ᱵᱚᱱ ᱩᱞᱴᱟᱹᱣ ᱟᱫᱟ, ᱦᱟᱹᱨᱭᱟᱹᱲ ᱱᱟᱠᱷᱟ ᱫᱚᱵᱚᱱ ᱞᱟᱛᱟᱨ ᱠᱮᱫᱟ ᱟᱨ ᱥᱟᱥᱟᱝ ᱱᱟᱠᱷᱟ ᱫᱚᱵᱚᱱ ᱪᱮᱛᱟᱱ ᱠᱮᱫᱟ᱾ ᱢᱚᱡᱽ ᱜᱮ ᱦᱟᱣᱮᱫ ᱟᱠᱟᱱᱟ᱾ 1 ᱜᱷᱚᱱᱴᱟ ᱯᱚᱨᱮ ᱚᱲᱟᱜ ᱥᱮᱫ ᱵᱚᱱ ᱟᱫᱮᱨ ᱞᱮᱜᱮ᱾ ᱟᱪᱟᱨ ᱨᱮᱱᱟᱜ ᱢᱚᱥᱞᱟ ᱵᱮᱱᱟᱣ ᱞᱟᱹᱜᱤᱫ ᱢᱚᱨᱤ ᱵᱚᱱ ᱦᱟᱛᱟᱣ ᱟᱠᱟᱫᱟ᱾ ᱪᱟ ᱧᱩ ᱠᱟᱯ ᱛᱮ, ᱡᱟᱦᱟᱸ ᱦᱩᱰᱤᱧ ᱦᱩᱰᱤᱧ ᱠᱟᱯ ᱛᱟᱦᱮᱱᱟ, ᱱᱚᱨᱢᱟᱞ ᱠᱟᱯ ᱪᱟ ᱧᱩ ᱨᱮᱱᱟᱜ, ᱚᱱᱟᱛᱮ 2 ᱠᱟᱯ᱾ ᱜᱚᱴᱟ ᱫᱷᱚᱱᱤᱭᱟᱹ ᱵᱚᱱ ᱦᱟᱛᱟᱣ ᱟᱠᱟᱫᱟ, ᱚᱱᱟ ᱦᱚᱸ 2 ᱠᱟᱯ ᱞᱮᱠᱟᱜᱮ᱾ ᱡᱤᱨᱟᱹ ᱵᱚᱱ ᱦᱟᱛᱟᱣ ᱟᱠᱟᱫᱟ ᱦᱟᱯ ᱠᱟᱯ᱾ ᱢᱮᱛᱷᱤ ᱵᱚᱱ ᱦᱟᱛᱟᱣ ᱟᱠᱟᱫᱟ ᱦᱟᱯ ᱠᱟᱯ ᱠᱷᱚᱱ ᱦᱚᱸ ᱠᱤᱪᱷᱩ ᱠᱚᱢ᱾ ᱯᱩᱸᱰ ᱛᱩᱲᱤ ᱵᱚᱱ ᱦᱟᱛᱟᱣ ᱟᱠᱟᱫᱟ 2 ᱠᱟᱯ᱾ ᱯᱟᱸᱪ ᱯᱷᱚᱲᱚᱱ ᱵᱚᱱ ᱦᱟᱛᱟᱣ ᱟᱠᱟᱫᱟ 1 ᱠᱟᱯ ᱞᱮᱠᱟ, ᱡᱟᱦᱟᱸ ᱨᱮ ᱡᱚᱛᱚ ᱜᱮ ᱠᱤᱪᱷᱩ ᱠᱤᱪᱷᱩ ᱢᱮᱱᱟᱜᱼᱟ᱾ ᱯᱩᱸᱰ ᱛᱩᱲᱤ, ᱦᱮᱸᱫᱮ ᱛᱩᱲᱤ, ᱢᱚᱣᱨᱤ, ᱢᱮᱛᱷᱤ ᱟᱨ ᱠᱟᱞᱳ ᱡᱤᱨᱟ᱾ ᱞᱚᱝ ᱵᱚᱱ ᱦᱟᱛᱟᱣ ᱟᱠᱟᱫᱟ 1.5 ᱪᱟᱢᱚᱪ ᱞᱮᱠᱟ᱾ ᱵᱟᱨᱭᱟ ᱥᱴᱤᱠ ᱵᱚᱱ ᱦᱟᱛᱟᱣ ᱟᱠᱟᱫᱟ ᱫᱟᱨᱪᱤᱱᱤ᱾ ᱮᱞᱟᱪ ᱵᱚᱱ ᱦᱟᱛᱟᱣ ᱟᱠᱟᱫᱟ, ᱚᱱᱟ ᱦᱚᱸ 1.5 ᱪᱟᱢᱚᱪ ᱞᱮᱠᱟ ᱜᱮ᱾ ᱠᱟᱞᱳ ᱡᱤᱨᱟ ᱵᱚᱱ ᱦᱟᱛᱟᱣ ᱟᱠᱟᱫᱟ 2 ᱪᱟᱢᱚᱪ᱾ ᱡᱳᱣᱟᱱ ᱵᱚᱱ ᱦᱟᱛᱟᱣ ᱟᱠᱟᱫᱟ, ᱱᱚᱣᱟ ᱳᱭ 1.5 ᱪᱟᱢᱚᱪ ᱞᱮᱠᱟ ᱜᱮ ᱦᱩᱭᱩᱜᱼᱟ᱾ ᱱᱚᱣᱟ ᱟᱨᱟᱜ ᱨᱚᱦᱚᱲ ᱢᱟᱹᱨᱤᱪ ᱵᱚᱱ ᱦᱟᱛᱟᱣ ᱟᱠᱟᱫᱟ, ᱳᱭ ᱢᱤᱫ ᱪᱩᱯᱩᱫ ᱛᱮ ᱡᱟᱦᱟᱸ ᱛᱤᱱᱟᱹᱜ ᱦᱩᱭ ᱟᱠᱟᱱᱟ, ᱩᱱᱟᱹᱜ ᱜᱟᱱ ᱜᱮ᱾ ᱛᱮᱡᱽ ᱯᱟᱛᱟ ᱵᱚᱱ ᱦᱟᱛᱟᱣ ᱟᱠᱟᱫᱟ 10ᱴᱤ 12ᱴᱤ᱾ ᱟᱨ ᱱᱚᱰᱮ ᱠᱟᱥᱢᱤᱨᱤ ᱞᱟᱞ ᱞᱚᱝᱠᱟ ᱜᱩᱸᱰᱟᱹ ᱵᱚᱱ ᱦᱟᱛᱟᱣ ᱟᱠᱟᱫᱟ 2 ᱠᱟᱯ ᱞᱮᱠᱟ᱾ ᱜᱩᱲ ᱵᱚᱱ ᱦᱟᱛᱟᱣ ᱟᱠᱟᱫᱟ ᱳᱭ 700-800 ᱜᱟᱱ ᱦᱩᱭᱩᱜᱼᱟ᱾ 1 ᱠᱮᱡᱤ ᱠᱷᱚᱡ ᱫᱚ ᱵᱮᱥᱤ ᱵᱟᱭ ᱦᱩᱭᱩᱜᱼᱟ, 700-800 ᱜᱟᱱ ᱜᱮ ᱢᱚᱱᱮ ᱦᱚᱭ ᱦᱩᱭᱩᱜᱼᱟ᱾ ᱢᱟᱲᱟᱝ ᱠᱷᱚᱱ ᱜᱮ ᱚᱱᱟ ᱩᱞ ᱨᱮ ᱥᱟᱥᱟᱝ ᱟᱨ ᱵᱩᱞᱩᱝ ᱮᱢ ᱠᱟᱛᱮ ᱵᱚᱱ ᱛᱟᱥᱮ ᱞᱮᱫᱟ᱾ ᱫᱚᱨᱠᱟᱨ ᱦᱩᱭᱩᱜ ᱠᱷᱟᱡ ᱵᱚᱱ ᱮᱢᱚᱜᱼᱟ᱾ ᱢᱚᱥᱞᱟ ᱠᱚᱫᱚ ᱱᱟᱥᱮ ᱱᱟᱥᱮ ᱵᱚᱱ ᱞᱚᱞᱚᱭᱟ, ᱚᱱᱟ ᱦᱚᱛᱮᱡ ᱛᱮ ᱠᱚᱲᱦᱟᱭ ᱵᱚᱱ ᱪᱚᱸᱫᱟ ᱟᱠᱟᱫᱟ᱾ ᱞᱟᱦᱟᱛᱮ ᱜᱚᱴᱟ ᱫᱷᱚᱱᱮ ᱵᱚᱱ ᱮᱢᱟᱜᱼᱟ᱾ ᱜᱚᱴᱟ ᱫᱷᱚᱱᱮ ᱮᱢ ᱠᱟᱛᱮ ᱢᱤᱫ ᱜᱷᱟᱹᱲᱤ ᱱᱚᱝᱠᱟ ᱵᱚᱱ ᱜᱷᱟᱱᱴᱟᱭᱟ᱾ ᱡᱚᱛᱚ ᱢᱚᱥᱞᱟ ᱜᱮ ᱢᱤᱫᱴᱟᱝ ᱢᱤᱫᱴᱟᱝ ᱠᱟᱛᱮ ᱵᱚᱱ ᱞᱚᱞᱚᱭᱟ᱾ ᱪᱟᱴᱟ ᱯᱟᱴᱟ ᱥᱟᱰᱮ ᱠᱟᱱᱟ, ᱟᱬᱜᱚ ᱠᱟᱜᱼᱟ ᱵᱚᱱ᱾ ᱜᱚᱴᱟ ᱢᱚᱣᱨᱤ ᱵᱚᱱ ᱞᱚᱞᱚ ᱞᱮᱜᱮ᱾ ᱢᱚᱣᱨᱤ ᱦᱚᱸ ᱪᱟᱴᱟ ᱯᱟᱴᱟᱭᱮᱱᱟ᱾ ᱢᱮᱛᱷᱤ ᱟᱬᱜᱚ ᱞᱮᱜᱮ ᱵᱚᱱ, ᱚᱱᱠᱟ ᱜᱮ ᱡᱚᱛᱚ ᱢᱚᱥᱞᱟ ᱵᱚᱱ ᱞᱚᱞᱚ ᱞᱮᱜᱮ᱾ ᱡᱤᱨᱟᱹ, ᱯᱟᱸᱪ ᱯᱷᱚᱲᱚᱱ, ᱨᱚᱦᱚᱲ ᱢᱟᱹᱨᱤᱪ, ᱛᱮᱡᱽᱯᱟᱛᱟ, ᱞᱚᱝ, ᱮᱞᱟᱪ ᱟᱨ ᱫᱟᱨᱪᱤᱱᱤ ᱫᱚ ᱢᱤᱫ ᱫᱷᱟᱣ ᱛᱮᱵᱚᱱ ᱞᱚᱞᱚᱭᱮᱫᱟ᱾ ᱠᱟᱞᱳ ᱡᱤᱨᱟᱹ, ᱡᱚᱣᱟᱱ, ᱛᱩᱲᱤ᱾ ᱱᱚᱣᱟ ᱯᱮᱭᱟ ᱡᱤᱱᱤᱥ ᱫᱚ ᱜᱮᱥ ᱚᱯᱷ ᱠᱟᱛᱮ ᱜᱮᱵᱚᱱ ᱞᱚᱞᱚᱭᱟ᱾ ᱱᱚᱣᱟ ᱨᱮᱱᱟᱜ ᱪᱟᱢᱲᱟ ᱫᱚ ᱟᱹᱰᱤ ᱮᱛᱟᱝ ᱜᱮᱭᱟ᱾ ᱠᱚᱨᱦᱟᱭ ᱞᱚᱞᱚᱜᱼᱟ ᱟᱨ ᱜᱮᱥ ᱵᱚᱱ ᱚᱯᱷ ᱠᱟᱜᱼᱟ, ᱛᱚᱵᱮ ᱟᱹᱱᱤᱡ ᱱᱚᱣᱟ ᱫᱚᱵᱚᱱ ᱮᱢᱟ ᱟᱨ ᱵᱚᱱ ᱞᱚᱞᱚᱭᱟ᱾ ᱜᱮᱥ ᱵᱚᱱ ᱡᱩᱞ ᱠᱮᱫᱟ ᱟᱨ ᱢᱟᱨᱟᱝ ᱚᱠᱚᱡ ᱠᱚᱨᱦᱟᱭ ᱵᱚᱱ ᱪᱚᱸᱫᱟ ᱟᱠᱟᱫᱟ᱾ ᱠᱚᱨᱦᱟᱭ ᱫᱚ ᱫᱷᱤᱯᱟᱹᱣ ᱞᱟᱹᱜᱤᱫ ᱵᱚᱱ ᱮᱢ ᱟᱠᱟᱫᱟ, ᱴᱟᱭᱤᱢ ᱞᱟᱜᱟᱜᱼᱟ᱾ ᱠᱚᱨᱦᱟᱭ ᱫᱚ ᱞᱚᱞᱚᱭᱮᱱ ᱛᱟᱵᱚᱱᱟ, ᱥᱩᱱᱩᱢ ᱵᱚᱱ ᱫᱩᱞ ᱞᱮᱜᱮ᱾ 1 ᱠᱮᱡᱤ ᱥᱩᱱᱩᱢ ᱢᱮᱱᱟᱜᱼᱟ᱾ ᱥᱩᱱᱩᱢ ᱞᱚᱞᱚ ᱞᱮᱱᱠᱷᱟᱱ ᱜᱮ ᱜᱮᱥ ᱵᱚᱱ ᱚᱯᱷ ᱠᱟᱜᱼᱟ᱾ ᱫᱚᱢᱮ ᱫᱚ ᱵᱟᱵᱚᱱ ᱦᱮᱴᱮᱡ ᱦᱚᱪᱚᱣᱟᱜᱼᱟ, ᱦᱟᱞᱠᱟ ᱫᱷᱩᱣᱟᱹ ᱫᱷᱩᱣᱟᱹ ᱵᱷᱟᱵᱽ ᱚᱱᱟ ᱨᱟᱠᱟᱵ ᱞᱮᱱᱠᱷᱟᱡ ᱜᱮᱵᱚᱱ ᱚᱯᱷ ᱠᱟᱜᱼᱟ᱾ ᱥᱩᱱᱩᱢ ᱫᱚ ᱞᱚᱞᱚ ᱟᱠᱟᱱ ᱛᱟᱵᱚᱱᱟ, ᱫᱷᱩᱣᱟᱹ ᱦᱚᱸ ᱨᱟᱠᱟᱵᱚᱜ ᱠᱟᱱᱟ ᱟᱨ ᱡᱷᱟᱸᱡᱽ ᱜᱮ ᱟᱹᱭᱠᱟᱹᱜ ᱠᱟᱱᱟ, ᱢᱮᱫ ᱦᱚᱸ ᱡᱷᱟᱡᱟᱞ ᱠᱟᱱᱟ᱾ ᱜᱮᱥ ᱵᱚᱱ ᱚᱯᱷ ᱠᱟᱜᱼᱟ᱾ ᱨᱚᱦᱚᱲ ᱢᱟᱹᱨᱤᱪ ᱨᱮᱱᱟᱜ ᱰᱟᱱᱴᱤ ᱛᱮᱫ ᱵᱚᱱ ᱚᱪᱚᱜ ᱞᱮᱜᱮ᱾ ᱢᱟᱹᱨᱤᱪ ᱨᱮᱱᱟᱜ ᱡᱚᱛᱚ ᱰᱟᱱᱴᱤ ᱛᱮᱫ ᱵᱚᱱ ᱚᱪᱚᱜ ᱠᱮᱫᱟ᱾ ᱢᱚᱥᱞᱟ ᱠᱚᱫᱚ ᱡᱚᱛᱚ ᱞᱟᱲᱮᱡ ᱟᱠᱟᱱᱟ᱾ ᱢᱤᱫᱴᱟᱝ ᱢᱤᱫᱴᱟᱝ ᱠᱟᱛᱮ ᱡᱚᱛᱚ ᱢᱚᱥᱞᱟ ᱵᱚᱱ ᱯᱤᱥᱟᱹᱣ ᱞᱮᱜᱮ᱾ ᱡᱚᱛᱚ ᱢᱚᱥᱞᱟ ᱠᱚᱵᱚᱱ ᱯᱤᱥᱟᱹᱣ ᱞᱮᱜᱮ᱾ ᱮᱢᱱᱤ ᱛᱮᱦᱚᱸ ᱢᱤᱫ ᱫᱷᱟᱣ ᱛᱮᱫᱚ ᱡᱚᱛᱚ ᱢᱚᱥᱞᱟ ᱫᱚ ᱵᱟᱭ ᱥᱟᱦᱚᱵᱚᱜᱼᱟ᱾ ᱚᱲᱟᱜ ᱥᱮᱫ ᱟᱫᱮᱨ ᱠᱟᱛᱮ ᱡᱚᱛᱚ ᱩᱞ ᱱᱚᱜᱼᱚᱭ ᱱᱚᱣᱟ ᱜᱟᱢᱞᱟ ᱨᱮᱵᱚᱱ ᱤᱪᱟᱹᱲ ᱞᱮᱜᱮ᱾ ᱜᱟᱢᱞᱟ ᱨᱮ ᱡᱚᱛᱚ ᱩᱞ ᱵᱚᱱ ᱤᱪᱟᱹᱲ ᱥᱟᱹᱛ ᱠᱮᱫᱟ᱾ ᱥᱩᱱᱩᱢ ᱠᱚᱨᱦᱟᱭ ᱫᱚ ᱜᱮᱥ ᱠᱷᱚᱱ ᱵᱚᱱ ᱟᱬᱜᱚ ᱟᱠᱟᱫᱟ᱾ ᱢᱤᱫ ᱜᱷᱟᱹᱲᱤ ᱯᱚᱨᱮ ᱦᱚᱸᱜᱼᱚᱭ ᱱᱚᱣᱟ ᱠᱚᱭᱮᱠᱴᱤ ᱵᱮᱨᱮᱞ ᱢᱟᱹᱨᱤᱪ ᱢᱮᱱᱟᱜᱼᱟ, ᱚᱱᱟ ᱫᱚ ᱱᱤᱛᱚᱜ ᱜᱮᱵᱚᱱ ᱠᱷᱟᱸᱡᱚᱭᱟ, ᱮᱸᱰᱮᱠᱷᱟᱱ ᱡᱟᱦᱟᱸ ᱢᱚᱭᱮᱥᱪᱟᱨ ᱠᱚ ᱢᱮᱱᱟᱜᱼᱟ, ᱚᱱᱟ ᱠᱚ ᱪᱟᱵᱟᱜᱼᱟ᱾ ᱥᱩᱱᱩᱢ ᱫᱚ ᱫᱚᱢᱮ ᱫᱚ ᱵᱟᱭ ᱞᱚᱞᱚᱣᱟ, ᱛᱟᱣ ᱨᱮᱦᱚᱸ ᱩᱨᱜᱩᱢ ᱧᱚᱜ ᱜᱮ ᱦᱚᱸᱜᱼᱚᱭ ᱧᱮᱞᱚᱜ ᱠᱟᱱᱟ᱾ ᱱᱟᱥᱮ ᱱᱟᱥᱮ ᱢᱟᱹᱨᱤᱪ ᱮᱢ ᱠᱟᱛᱮ ᱦᱮᱰᱮᱡᱚᱜ ᱠᱟᱱᱟ ᱠᱷᱩᱵᱮᱭ ᱦᱟᱞᱠᱟ ᱵᱷᱟᱵᱮ᱾ ᱵᱩᱫ ᱵᱩᱫ ᱯᱷᱮᱱᱟ ᱨᱟᱠᱟᱵᱚᱜ ᱠᱟᱱᱟ᱾ ᱤᱱᱟᱹ ᱯᱚᱨᱮ ᱯᱚᱨᱮ ᱜᱮ 1 ᱪᱟᱢᱚᱪ ᱦᱤᱝ ᱵᱚᱱ ᱞᱟᱜᱟᱣᱟᱜᱼᱟ᱾ ᱤᱱᱟᱹ ᱛᱟᱭᱚᱢ ᱜᱮ ᱱᱚᱣᱟ ᱩᱞ ᱵᱚᱱ ᱠᱷᱟᱸᱡᱚᱭᱟ᱾ ᱡᱚᱛᱚ ᱩᱞ ᱵᱚᱱ ᱠᱷᱟᱸᱡᱚ ᱥᱟᱹᱛ ᱞᱮᱜᱮ᱾ ᱡᱚᱛᱚ ᱩᱞ ᱵᱚᱱ ᱠᱷᱟᱸᱡᱚ ᱠᱮᱫᱟ᱾ ᱟᱥᱛᱮ ᱟᱥᱛᱮ ᱱᱚᱣᱟ ᱫᱚᱵᱚᱱ ᱢᱤᱞᱟᱹᱣ ᱞᱮᱜᱮ᱾ ᱥᱩᱱᱩᱢ ᱫᱚᱵᱚᱱ ᱞᱟᱲᱮᱡ ᱦᱚᱪᱚ ᱟᱠᱟᱫᱟ᱾ ᱩᱞ ᱫᱚ ᱥᱩᱱᱩᱢ ᱥᱟᱶ ᱵᱚᱱ ᱢᱮᱥᱟ ᱠᱮᱫᱟ᱾ ᱟᱥᱛᱮ ᱟᱥᱛᱮ ᱡᱚᱛᱚ ᱢᱚᱥᱞᱟ ᱵᱚᱱ ᱮᱢᱟᱜᱼᱟ᱾ ᱡᱚᱛᱚ ᱜᱩᱸᱰᱟᱹ ᱢᱚᱥᱞᱟ ᱵᱚᱱ ᱮᱢᱟᱜᱼᱟ ᱯᱚᱨ ᱯᱚᱨ᱾ ᱡᱚᱛᱚ ᱢᱚᱥᱞᱟ ᱜᱩᱸᱰᱟᱹ ᱠᱚᱫᱚ ᱵᱚᱱ ᱮᱢ ᱠᱮᱫᱟ᱾ ᱢᱚᱡᱽ ᱚᱠᱚᱡ ᱛᱮᱵᱚᱱ ᱢᱮᱥᱟᱞ ᱞᱮᱜᱮ᱾ ᱢᱚᱥᱞᱟ ᱠᱚᱫᱚ ᱡᱚᱛᱚ ᱢᱚᱡᱽ ᱚᱠᱚᱡ ᱛᱮᱵᱚᱱ ᱢᱮᱥᱟ ᱠᱮᱫᱟ᱾ ᱱᱚᱣᱟ ᱜᱩᱲ ᱡᱟᱦᱟᱸ ᱵᱚᱱ ᱜᱮᱫ ᱟᱠᱟᱫ, ᱚᱱᱟ ᱵᱚᱱ ᱢᱮᱥᱟᱣᱟᱜ ᱜᱮ᱾ ᱜᱩᱲ ᱮᱢ ᱠᱟᱛᱮ ᱱᱚᱣᱟ ᱦᱚᱸ ᱩᱞ ᱟᱨ ᱢᱚᱥᱞᱟ ᱥᱟᱶ ᱵᱚᱱ ᱜᱷᱟᱱᱴᱟ ᱢᱮᱥᱟᱞ ᱞᱮᱜᱮ᱾ ᱩᱞ ᱟᱨ ᱢᱚᱥᱞᱟ ᱥᱟᱶ ᱜᱩᱲ ᱫᱚ ᱢᱚᱡᱽ ᱚᱠᱚᱡ ᱛᱮᱵᱚᱱ ᱢᱮᱥᱟ ᱠᱮᱫᱟ᱾ ᱠᱟᱞᱟᱨ ᱛᱮᱫ ᱫᱚ ᱟᱨᱟᱜ ᱜᱮ ᱧᱮᱞᱚᱜ ᱠᱟᱱᱟ, ᱥᱟᱥᱟᱝ ᱫᱚ ᱵᱟᱵᱚᱱ ᱞᱟᱜᱟᱣᱟᱜᱼᱟ, ᱛᱚᱵᱮ ᱱᱟᱥᱮᱱᱟᱜ ᱵᱩᱞᱩᱝ ᱵᱚᱱ ᱞᱟᱜᱟᱣᱟᱜᱼᱟ᱾ ᱵᱩᱞᱩᱝ ᱮᱢ ᱠᱟᱛᱮ ᱵᱚᱱ ᱜᱷᱟᱱᱴᱟ ᱢᱮᱥᱟᱞ ᱞᱮᱜᱮ᱾ ᱢᱚᱡᱽ ᱚᱠᱚᱡ ᱛᱮ ᱩᱞ ᱥᱟᱶ ᱢᱚᱥᱞᱟ ᱟᱨ ᱜᱩᱲ ᱫᱚᱵᱚᱱ ᱢᱮᱥᱟ ᱠᱮᱫᱟ᱾ 5 ᱠᱮᱡᱤ ᱨᱮᱱᱟᱜ ᱩᱞ ᱛᱟᱦᱮᱸ ᱠᱟᱱᱟ, 1 ᱠᱮᱡᱤ ᱛᱩᱲᱤ ᱥᱩᱱᱩᱢ ᱵᱚᱱ ᱞᱟᱜᱟᱣ ᱮᱫᱟ᱾ ᱚᱱᱟ ᱫᱚ ᱫᱚᱨᱠᱟᱨ ᱜᱮ ᱛᱟᱦᱮᱸ ᱠᱟᱱᱟ, ᱟᱨᱚ ᱡᱩᱫᱤ ᱯᱚᱨᱮ ᱞᱟᱜᱟᱜ ᱛᱟᱵᱚᱱᱟ, ᱟᱥᱛᱮ ᱟᱥᱛᱮ ᱵᱚᱱ ᱧᱮᱞᱟ, ᱡᱩᱫᱤ ᱫᱚᱨᱠᱟᱨ ᱦᱩᱭᱩᱜ ᱠᱷᱟᱡ ᱯᱚᱨᱮ ᱟᱨᱚ ᱵᱚᱱ ᱫᱩᱞᱟᱜᱼᱟ᱾ ᱛᱮᱦᱮᱧ ᱫᱚ ᱵᱚᱭᱟᱢ ᱨᱮ ᱵᱟᱵᱚᱱ ᱥᱟᱸᱵᱟᱣᱟ, ᱜᱟᱯᱟ ᱵᱚᱱ ᱥᱟᱸᱵᱟᱣᱟ᱾ ᱛᱮᱦᱮᱧ ᱫᱚᱵᱚᱱ ᱨᱮᱥᱴ ᱚᱪᱚᱣᱟᱜᱼᱟ᱾ ᱱᱚᱣᱟ ᱫᱚ ᱮᱞᱩᱢᱤᱱᱤᱭᱟᱢ ᱠᱚᱲᱟ ᱠᱟᱱᱟ, ᱚᱱᱟᱛᱮ ᱱᱚᱣᱟ ᱨᱮᱫᱚ ᱵᱟᱵᱚᱱ ᱫᱚᱦᱚᱭᱟ᱾ ᱥᱴᱤᱞ ᱜᱟᱢᱞᱟ ᱨᱮᱜᱮ ᱵᱚᱱ ᱩᱪᱟᱹᱲ ᱠᱟᱜᱼᱟ ᱟᱨ ᱚᱱᱟ ᱨᱮᱜᱮ ᱛᱮᱦᱮᱧ ᱧᱤᱫᱟᱹ ᱫᱚᱵᱚᱱ ᱫᱚᱦᱚ ᱦᱟᱛᱟᱲᱟ ᱟᱨ ᱜᱟᱯᱟ ᱵᱮᱨ ᱨᱟᱠᱟᱵ ᱠᱟᱛᱮ ᱵᱚᱱ ᱡᱟᱨ ᱨᱮᱵᱚᱱ ᱥᱟᱸᱵᱟᱣᱟ᱾ ᱠᱚᱨᱦᱟᱭ ᱨᱮᱱᱟᱜ ᱡᱚᱛᱚ ᱩᱞ ᱜᱟᱢᱞᱟ ᱨᱮᱵᱚᱱ ᱩᱪᱟᱹᱲ ᱠᱮᱫᱟ᱾ ᱛᱮᱥᱟᱨ ᱫᱤᱱ ᱠᱟᱱᱟ, ᱩᱞ ᱨᱮᱱᱟᱜ ᱜᱟᱢᱞᱟ ᱫᱚ ᱥᱤᱛᱩᱝ ᱨᱮᱵᱚᱱ ᱚᱰᱚᱠ ᱟᱠᱟᱫᱟ᱾ ᱦᱚᱞᱟ ᱥᱟᱨᱟ ᱧᱤᱫᱟᱹ ᱦᱚᱸᱜᱼᱚ ᱱᱚᱝᱠᱟ ᱰᱷᱟᱠᱱᱟ ᱠᱟᱛᱮ ᱵᱚᱱ ᱫᱚᱦᱚ ᱟᱠᱟᱫ ᱛᱟᱦᱮᱸ ᱠᱟᱱᱟ᱾ ᱥᱟᱯᱷᱟ ᱧᱚᱜ ᱜᱮᱸᱫᱽᱨᱮᱡ ᱛᱮᱵᱚᱱ ᱯᱚᱴᱚᱢ ᱦᱟᱛᱟᱲ ᱞᱮᱫᱟ ᱟᱨ ᱪᱮᱛᱟᱱ ᱠᱷᱚᱱ ᱠᱟᱲᱪᱷᱩ ᱵᱚᱱ ᱫᱚᱦᱚ ᱟᱠᱟᱫ ᱛᱟᱦᱮᱸ ᱠᱟᱱᱟ, ᱡᱟᱛᱮ ᱱᱚᱣᱟ ᱞᱩᱜᱽᱲᱤᱡ ᱫᱚ ᱵᱟᱝ ᱚᱴᱟᱝᱚᱜ ᱢᱟ᱾ ᱱᱚᱣᱟ ᱫᱚ ᱵᱟᱝ ᱵᱮᱵᱚᱦᱟᱨᱟᱜ ᱨᱩᱢᱟᱞ ᱠᱟᱱᱟ, ᱥᱟᱯᱷᱟ ᱜᱮᱭᱟ ᱮᱠᱫᱚᱢ ᱱᱚᱛᱩᱱ, ᱠᱟᱪᱟᱣ ᱠᱟᱛᱮ ᱫᱚᱦᱚ ᱦᱩᱭ ᱞᱮᱱᱟ᱾ ᱛᱮᱦᱮᱧ ᱫᱚ ᱦᱚᱸᱜᱼᱚ ᱱᱚᱝᱠᱟ ᱧᱮᱞᱚᱜ ᱠᱟᱱᱟ, ᱚᱱᱟ ᱜᱩᱲ ᱦᱚᱸ ᱨᱟᱥᱮ ᱟᱠᱟᱱᱟ, ᱜᱟᱞᱟᱣ ᱟᱠᱟᱱᱟ᱾ ᱢᱤᱫ ᱜᱷᱟᱹᱲᱤ ᱥᱤᱛᱩᱝ ᱨᱮ ᱛᱟᱦᱮᱸ ᱦᱟᱛᱟᱲ ᱦᱚᱪᱚᱣᱟ᱾ ᱮᱱᱟᱝ 10ᱴᱟ ᱨᱮᱵᱚᱱ ᱚᱰᱚᱠ ᱟᱠᱟᱫᱟ, ᱱᱤᱛᱚᱜ ᱵᱟᱡᱟᱜ ᱠᱟᱱᱟ 1ᱴᱟ᱾ ᱚᱲᱟᱜ ᱥᱮᱫ ᱵᱚᱱ ᱟᱫᱮᱨ ᱞᱮᱜᱮ ᱟᱨ ᱵᱚᱱ ᱞᱟᱲᱮᱡ ᱚᱪᱚᱭᱟ᱾ ᱚᱲᱟᱜ ᱩᱢᱩᱞ ᱨᱮ ᱟᱫᱮᱨ ᱠᱟᱛᱮ ᱟᱫᱷ ᱜᱷᱚᱱᱴᱟ ᱦᱩᱭ ᱟᱠᱟᱱᱟ, ᱪᱮᱠ ᱞᱮᱜᱮ ᱵᱚᱱ᱾ ᱯᱚᱴᱚᱢ ᱵᱚᱱ ᱚᱴᱟᱜ ᱞᱮᱜᱮ᱾ ᱟᱹᱰᱤ ᱢᱚᱡᱽ ᱥᱮᱱᱴ ᱨᱟᱠᱟᱵ ᱮᱱᱟ᱾ ᱜᱷᱟᱱᱴᱟ ᱠᱟᱛᱮ ᱵᱚᱱ ᱧᱮᱞ ᱮᱫᱟ᱾ ᱱᱚᱣᱟ ᱫᱚ ᱜᱩᱲ ᱡᱟᱦᱟᱸ ᱵᱚᱱ ᱮᱢ ᱞᱮᱫᱟ, ᱚᱱᱟ ᱜᱟᱞᱟᱣ ᱟᱠᱟᱱᱟ᱾ ᱯᱨᱟᱭ 24 ᱜᱷᱚᱱᱴᱟ ᱞᱮᱠᱟ ᱜᱮ ᱦᱩᱭᱮᱱᱟ᱾ ᱦᱚᱞᱟ ᱱᱤᱛ ᱥᱚᱢᱚᱭ ᱵᱚᱱ ᱢᱚᱥᱞᱟ ᱟᱨ ᱜᱩᱲ ᱵᱚᱱ ᱢᱟᱠᱷᱟᱣ ᱞᱮᱫᱟ᱾ ᱱᱚᱜᱼᱚ ᱱᱚᱝᱠᱟ ᱨᱟᱥᱮ ᱠᱟᱱᱟ ᱜᱩᱲ ᱫᱚ᱾ ᱢᱚᱡᱽ ᱚᱠᱚᱡ ᱛᱮᱵᱚᱱ ᱜᱷᱟᱱᱴᱟ ᱠᱮᱫᱟ᱾ ᱪᱮᱛᱟᱱᱟᱜ ᱫᱚᱵᱚᱱ ᱞᱟᱛᱟᱨ ᱠᱮᱫᱟ ᱟᱨ ᱞᱟᱛᱟᱨᱟᱜ ᱫᱚᱵᱚᱱ ᱪᱮᱛᱟᱱ ᱠᱮᱫᱟ᱾ ᱱᱚᱜᱼᱚᱭ ᱟᱹᱰᱤ ᱢᱚᱡᱽ ᱠᱟᱞᱟᱨ ᱦᱮᱡ ᱟᱠᱟᱱᱟ᱾ ᱟᱨ ᱥᱚ ᱦᱚᱸ ᱚᱱᱠᱟ ᱜᱮ ᱢᱚᱡᱽ ᱜᱮ ᱥᱚ ᱠᱟᱱᱟ, ᱟᱪᱟᱨᱤ ᱟᱪᱟᱨᱤ᱾ ᱤᱱᱥᱴᱮᱱᱴ ᱡᱚᱢ ᱞᱟᱹᱜᱤᱫ ᱱᱚᱣᱟ ᱨᱮᱵᱚᱱ ᱞᱩᱭᱮᱫᱟ᱾ ᱯᱞᱮᱴ ᱨᱮᱫᱚ ᱵᱚᱱ ᱞᱩ ᱥᱟᱹᱛ ᱠᱮᱫᱟ᱾ ᱵᱟᱹᱴᱤ ᱨᱮᱦᱚᱸ ᱡᱚᱢ ᱞᱟᱹᱜᱤᱫ ᱵᱚᱱ ᱞᱩ ᱩᱪᱟᱹᱲ ᱠᱮᱫᱟ᱾ ᱡᱟᱨ ᱫᱚ ᱥᱤᱛᱩᱝ ᱨᱮᱵᱚᱱ ᱩᱰᱩᱠ ᱞᱮᱫᱟ, ᱛᱚᱵᱩᱣ ᱚᱱᱟ ᱥᱟᱯᱷᱟ ᱜᱮᱸᱫᱽᱨᱮᱡ ᱛᱮ ᱵᱷᱤᱛᱨᱤ ᱱᱟᱠᱷᱟ ᱢᱚᱡᱽ ᱛᱮᱵᱚᱱ ᱡᱚᱜ ᱥᱟᱯᱷᱟᱭᱮᱫᱟ᱾ ᱰᱟᱥᱴ ᱠᱚ ᱛᱟᱦᱮᱱ ᱠᱷᱟᱡ, ᱡᱟᱦᱟᱱ ᱜᱩᱸᱰᱟᱹ ᱜᱮ ᱞᱩᱯᱩᱜ ᱜᱮ, ᱚᱱᱟ ᱠᱚ ᱥᱟᱯᱷᱟᱜᱼᱟ᱾ ᱢᱚᱡᱽ ᱛᱮᱵᱚᱱ ᱡᱚᱫ ᱥᱟᱯᱷᱟ ᱠᱮᱫᱟ᱾ ᱟᱪᱟᱨ ᱫᱚ ᱥᱟᱨᱟ ᱵᱚᱪᱷᱚᱨ ᱡᱚᱢ ᱞᱟᱹᱜᱤᱫ ᱛᱷᱚᱲᱟ ᱜᱟᱱ ᱵᱷᱤᱱᱤᱜᱟᱨ ᱵᱚᱱ ᱫᱩᱞᱟᱜᱼᱟ, 2-3 ᱪᱟᱢᱚᱪ ᱜᱟᱱ᱾ ᱵᱷᱤᱱᱤᱜᱟᱨ ᱞᱟᱜᱟᱣ ᱠᱟᱛᱮ ᱵᱚᱱ ᱜᱷᱟᱱᱴᱟ ᱢᱮᱥᱟᱞ ᱞᱮᱜᱮ, ᱮᱸᱰᱮᱠᱷᱟᱱ ᱥᱟᱨᱟ ᱵᱚᱪᱷᱚᱨ ᱵᱷᱟᱞᱤ ᱛᱟᱦᱮᱱ ᱛᱟᱵᱚᱱᱟ, ᱵᱟᱭ ᱵᱟᱹᱲᱤᱡᱚᱜᱼᱟ, ᱥᱟᱨᱟ ᱵᱚᱪᱷᱚᱨ ᱫᱷᱚᱨᱮ ᱵᱚᱱ ᱡᱚᱢ ᱫᱟᱲᱮᱭᱟᱜᱼᱟ᱾ ᱟᱪᱟᱨ ᱫᱚ ᱟᱥᱛᱮ ᱟᱥᱛᱮ ᱵᱚᱭᱟᱢ ᱨᱮᱵᱚᱱ ᱥᱟᱢᱵᱟᱣ ᱞᱮᱜᱮ᱾ ᱡᱚᱛᱚ ᱟᱪᱟᱨ ᱵᱚᱱ ᱥᱟᱢᱵᱟᱣ ᱡᱩᱛ ᱞᱮᱜᱮ᱾ ᱡᱟᱨ ᱨᱮ ᱟᱪᱟᱨ ᱫᱚᱵᱚᱱ ᱯᱮᱨᱮᱡ ᱥᱟᱹᱛ ᱠᱮᱫᱟ᱾ ᱰᱷᱟᱠᱱᱟ ᱵᱚᱱ ᱞᱟᱜᱟᱣᱟᱜ ᱜᱮ᱾ ᱟᱪᱟᱨ ᱫᱚ ᱦᱚᱸᱜᱼᱚ ᱱᱚᱝᱠᱟ ᱧᱮᱞᱚᱜ ᱠᱟᱱ ᱛᱟᱵᱚᱱᱟ ᱥᱟᱺᱜᱤᱧ ᱠᱷᱚᱱ᱾ ᱜᱟᱢᱞᱟ ᱨᱮᱱᱟᱜ ᱞᱟᱛᱟᱨ ᱱᱟᱠᱷᱟ ᱨᱮ ᱠᱤᱪᱷᱩ ᱥᱟᱨᱮᱡ ᱛᱟᱦᱮᱸ ᱠᱟᱱᱟ᱾ ᱦᱚᱸᱜᱼᱚᱭ ᱱᱚᱣᱟ ᱦᱚᱯᱚᱱ ᱦᱚᱯᱚᱱ ᱥᱤᱥᱤ ᱨᱮᱵᱚᱱ ᱥᱟᱢᱵᱟᱣ ᱠᱮᱫᱟ᱾ ᱱᱚᱣᱟ ᱛᱮ ᱢᱤᱫ ᱥᱤᱥᱤ ᱦᱩᱭᱱᱟ᱾ 5 ᱠᱮᱡᱤ ᱟᱪᱟᱨ ᱵᱮᱱᱟᱣ ᱞᱟᱹᱜᱤᱫ 3 ᱫᱤᱱ ᱞᱟᱜᱟᱣ ᱮᱱᱟ᱾ ᱟᱵᱚᱣᱟᱜ ᱟᱪᱟᱨ ᱫᱚ ᱨᱮᱰᱤᱭᱮᱱ ᱛᱟᱵᱚᱱᱟ᱾ ᱢᱟᱡᱷᱮ ᱢᱚᱫᱽᱫᱷᱮ ᱥᱤᱛᱩᱝ ᱨᱮᱵᱚᱱ ᱩᱰᱩᱠᱟ᱾ ᱯᱨᱚᱛᱮᱠ ᱫᱤᱱ 1 ᱜᱷᱚᱱᱴᱟ 2 ᱜᱷᱚᱱᱴᱟ ᱩᱰᱩᱝ ᱞᱮᱠᱷᱟᱡ ᱜᱮ ᱦᱩᱭᱩᱜᱼᱟ᱾ ᱟᱨ 7 ᱫᱤᱱ ᱯᱚᱨᱮ ᱫᱚ ᱯᱩᱨᱟᱹ ᱨᱮᱰᱤᱜᱼᱟ, ᱢᱚᱡᱽ ᱛᱮ ᱤᱥᱤᱱᱚᱜᱼᱟ᱾ ᱡᱟᱦᱟᱸᱭ ᱦᱚᱸᱢ ᱮᱢ ᱫᱟᱲᱮᱣᱟᱭᱟ ᱟᱨ ᱱᱤᱡᱮ ᱦᱚᱸ ᱢᱚᱡᱽ ᱚᱠᱚᱡ ᱛᱮᱦᱚᱸᱢ ᱡᱚᱢ ᱫᱟᱲᱮᱭᱟᱜᱼᱟ᱾ ᱱᱚᱣᱟ ᱵᱷᱤᱰᱤᱭᱳ ᱡᱩᱫᱤ ᱯᱮ ᱠᱩᱥᱤ ᱠᱟᱣᱫᱟ, ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ᱾ ᱵᱮᱞ ᱟᱭᱠᱚᱱ ᱵᱟᱴᱚᱱ ᱯᱨᱮᱥ ᱫᱚ ᱟᱞᱚ ᱯᱮ ᱦᱤᱲᱤᱧᱟ᱾